ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱟᱡᱽ ᱥᱟᱯᱲᱟᱣ ᱠᱟᱛᱮ ᱵᱷᱤᱰᱤᱭᱳ ᱮᱛᱚᱦᱚᱵᱮᱫᱼᱟ ᱞᱤᱧ᱾ ᱧᱮᱞ ᱫᱟᱲᱮᱭᱟᱜ ᱠᱟᱱᱟ ᱯᱮ, ᱯᱩᱨᱟᱹ ᱮᱠᱫᱚᱢ ᱜᱮᱴᱟᱯ ᱨᱮ ᱢᱮᱱᱟᱜ ᱞᱤᱧᱟ᱾ ᱟᱨ ᱦᱳᱭ, ᱵᱤᱴᱤ ᱟᱡ ᱵᱟᱵᱟ ᱦᱚᱸ ᱢᱮᱱᱟᱭᱟ, ᱩᱱᱤᱭᱟᱜ ᱜᱮᱴᱟᱯ ᱧᱮᱞ ᱞᱮᱠᱷᱟᱱ ᱟᱯᱮ ᱯᱩᱨᱟᱹ ᱥᱚᱠ ᱩᱛᱟᱹᱨᱚᱜᱼᱟ ᱯᱮ᱾ ᱯᱩᱨᱟᱹ ᱱᱟᱣᱟ ᱡᱟᱢᱟᱭ᱾ ᱫᱮᱠᱷᱤ ᱡᱟᱢᱟᱭ ᱜᱚᱢᱠᱮ, ᱱᱚᱱᱛᱮ ᱨᱮ ᱠᱟᱹᱴᱤᱡ ᱟᱹᱪᱩᱨᱚᱜ ᱵᱤᱱ᱾ ᱦᱮᱸᱫᱮ ᱦᱮᱸᱫᱮ ᱪᱚᱥᱢᱟ ᱱᱟᱣᱟ ᱥᱟᱶᱛᱮ᱾ ᱡᱟᱢᱟᱭ ᱢᱟᱨᱮ ᱵᱟᱹᱦᱩ᱾ ᱢᱟᱡᱟ ᱱᱤᱭᱟᱹ᱾ ᱤᱧ ᱫᱚ ᱢᱟᱨᱮ ᱵᱟᱹᱦᱩ ᱞᱮᱠᱟ ᱧᱮᱞᱚᱜ ᱠᱟᱱᱟ᱾ ᱟᱫᱚ? ᱟᱫᱚ ᱤᱧ ᱫᱚ ᱢᱟᱨᱮ ᱥᱟᱹᱲᱤ ᱦᱚᱨᱚᱜ ᱠᱟᱹᱧ, ᱟᱡ ᱫᱚ ᱯᱩᱨᱟᱹ ᱫᱚ ᱱᱟᱣᱟ ᱱᱟᱣᱟ, ᱢᱟᱱᱮ ᱢᱤᱫ ᱡᱮᱠᱷᱟ ᱜᱮ ᱚᱱᱟ ᱫᱚ ᱦᱚᱨᱚᱜ ᱞᱮ᱾ ᱛᱚ ᱦᱳᱭ, ᱚᱠᱟ ᱥᱮᱱ ᱥᱮᱱᱚᱜ ᱠᱟᱱᱟᱞᱤᱧ ᱠᱟᱹᱴᱤᱡ ᱞᱟᱹᱭ ᱢᱮ, ᱱᱚᱱᱛᱮ ᱦᱤᱡᱩᱜ ᱢᱮ᱾ ᱯᱤᱠᱮ, ᱯᱩᱨᱟᱹ ᱯᱤᱠᱮ᱾ ᱛᱚ ᱦᱳᱭ, ᱠᱟᱹᱴᱤᱡ ᱪᱩᱞᱩᱝ ᱱᱚᱛᱮ ᱨᱮ ᱜᱚᱬᱮᱥ ᱯᱩᱡᱟ ᱠᱚ ᱦᱩᱭᱩᱜ ᱠᱟᱱᱟ᱾ ᱦᱮᱸ᱾ ᱞᱳᱠᱟᱞ ᱮᱨᱤᱭᱟ ᱨᱮᱜᱮ, ᱢᱟᱱᱮ ᱟᱵᱚ ᱴᱟᱣᱩᱱ ᱨᱮᱜᱮ᱾ ᱟᱫᱚ ᱟᱹᱰᱤ ᱫᱤᱱ ᱠᱷᱚᱱ ᱢᱟ ᱪᱟᱞᱟᱱ ᱥᱮᱨᱢᱟ ᱢᱟ ᱦᱟᱢᱟᱞ ᱦᱚᱲᱢᱚ ᱛᱟᱦᱮᱸ ᱞᱮᱱᱟ, ᱠᱤᱱᱛᱩ ᱵᱟᱹᱞᱤᱧ ᱪᱟᱞᱟᱣ ᱞᱮᱱᱟᱞᱤᱧ᱾ ᱦᱮᱸ᱾ ᱛᱚ ᱱᱤᱭᱟᱹ ᱡᱟᱭᱜᱟ ᱵᱷᱟᱹᱵᱤ ᱜᱤᱧ ᱪᱚ ᱠᱟᱹᱴᱤᱡ ᱪᱩᱞᱩᱝ ᱫᱟᱬᱟ ᱟᱹᱜᱩ ᱞᱮᱜᱮ ᱞᱟᱝ᱾ ᱛᱤᱱᱟᱹᱝ ᱵᱷᱤᱲ ᱜᱮᱭᱟ, ᱚᱱᱟ ᱠᱷᱟᱹᱛᱤᱨ ᱞᱟᱦᱟ ᱨᱮᱜᱮ ᱚᱰᱚᱠ ᱟᱠᱟᱱᱟᱞᱤᱧ᱾ ᱮᱠᱪᱩᱭᱮᱞᱤ ᱱᱚᱰᱮ 7ᱴᱟ 8ᱴᱟ ᱛᱮ ᱟᱹᱰᱤ ᱪᱚᱨᱚᱠ ᱵᱩᱡᱷᱟᱹᱜ ᱜᱮᱭᱟ᱾ ᱠᱤᱱᱛᱩ ᱵᱟᱰᱟᱭ ᱜᱮᱭᱟᱞᱤᱧ ᱡᱮ ᱱᱚᱝᱠᱟ ᱱᱤᱛᱚᱜ ᱵᱤᱴᱤ ᱤᱫᱤ ᱠᱟᱛᱮ ᱫᱚ ᱚᱱᱠᱟ ᱤᱱᱟᱹᱝ ᱥᱮᱬᱟ ᱫᱚ ᱵᱟᱹᱞᱤᱧ ᱪᱟᱞᱟᱜᱼᱟ ᱟᱹᱞᱤᱧ ᱦᱟᱸᱜ᱾ ᱟᱨ ᱱᱤᱛᱚᱜ ᱵᱟᱡᱟᱜ ᱠᱟᱱᱟ 4ᱴᱟ᱾ ᱦᱳᱭ᱾ ᱛᱚ ᱱᱤᱛᱚᱜ ᱩᱰᱩᱠᱚᱜ ᱠᱟᱱᱟᱞᱤᱧ ᱯᱷᱟᱸᱠᱟ ᱯᱷᱟᱸᱠᱟ ᱠᱟᱹᱴᱤᱡ ᱪᱩᱞᱩᱝ, ᱟᱹᱰᱤ ᱠᱟᱹᱴᱤᱡ ᱰᱮᱠᱳᱨᱮᱥᱚᱱ ᱠᱚᱨᱟᱭ ᱜᱮᱭᱟ ᱠᱚ, ᱚᱱᱟ ᱰᱮᱠᱳᱨᱮᱥᱚᱱ ᱴᱟᱜ ᱜᱮ ᱧᱮᱞᱛᱮ ᱢᱚᱡᱟ ᱵᱩᱡᱷᱟᱹᱜ ᱜᱮᱭᱟ᱾ ᱮᱠᱫᱚᱢ᱾ ᱛᱚ ᱠᱟᱹᱴᱤᱡ ᱪᱩᱞᱩᱝ ᱧᱮᱞ ᱟᱹᱜᱩ ᱞᱮᱜᱮ ᱞᱮ ᱟᱨ ᱟᱯᱮ ᱥᱟᱞᱟᱜ ᱥᱮᱭᱟᱨᱮᱫ ᱯᱮᱭᱟᱞᱮ ᱦᱟᱸᱜ᱾ ᱛᱚ ᱪᱚᱞᱚ᱾ ᱪᱚᱞᱚ᱾ ᱛᱚ ᱦᱳᱭ, ᱦᱮᱡ ᱥᱮᱴᱮᱨ ᱟᱠᱟᱱᱟᱞᱮ᱾ ᱦᱟᱱᱛᱮ ᱨᱮ ᱧᱮᱞ ᱛᱟᱵᱚᱱ ᱯᱮ ᱪᱮᱫᱠᱟ ᱨᱤᱢᱤᱞ ᱟᱠᱟᱫ᱾ ᱟᱨ ᱥᱟᱢᱟᱝ ᱨᱮ ᱢᱤᱫᱴᱟᱝ ᱢᱚᱱᱫᱤᱨ ᱵᱮᱱᱟᱣ ᱟᱠᱟᱫ ᱠᱚ ᱞᱟᱹᱣᱲᱤ᱾ ᱟᱹᱣᱨᱤ ᱪᱟᱵᱟᱭᱟ᱾ ᱢᱟᱱᱮ ᱠᱟᱹᱢᱤ ᱟᱹᱣᱨᱤ ᱪᱟᱵᱟᱭᱟᱠᱚ, ᱛᱟᱦᱞᱮ ᱛᱤᱥ ᱠᱚᱨᱟᱭᱟᱠᱚ ᱯᱩᱡᱟᱹ ᱫᱚ? ᱟᱹᱣᱨᱤ ᱠᱷᱩᱞᱟᱹᱭᱟᱠᱚ ᱛᱚ᱾ ᱪᱚᱞᱚ, ᱚᱱᱠᱟ ᱛᱮᱜᱮ ᱧᱮᱞ ᱟᱹᱜᱩ ᱞᱮᱜᱮ ᱵᱚᱱ᱾ ᱱᱩᱭᱟᱜ ᱫᱚ ᱥᱚᱫᱟᱵᱮᱲᱮ ᱤᱭᱩᱱᱤᱠ ᱜᱮ ᱛᱟᱦᱮᱱ ᱜᱮᱭᱟ᱾ ᱱᱚᱣᱟ ᱫᱚ ᱜᱩᱡᱽᱨᱟᱴᱤ ᱵᱮᱱᱟᱣ ᱟᱠᱟᱫ ᱠᱚ᱾ ᱜᱩᱡᱽᱨᱟᱴᱤ ᱛᱮ ᱵᱮᱱᱟᱣ ᱟᱠᱟᱫ ᱠᱚ᱾ ᱜᱩᱡᱽᱨᱟᱴᱤ ᱛᱟᱠᱚ᱾ ᱜᱩᱡᱽᱨᱟᱴᱤ ᱛᱮ ᱵᱮᱱᱟᱣ ᱟᱠᱟᱫ ᱢᱟᱱᱮ ᱠᱚ᱾ ᱮᱞᱟᱭᱪᱤ ᱛᱮ ᱵᱮᱱᱟᱣ ᱟᱠᱟᱫ ᱠᱚ᱾ ᱱᱟ? ᱦᱳᱭ᱾ ᱟᱹᱣᱨᱤ ᱠᱚᱢᱯᱞᱤᱴ ᱟᱠᱚ᱾ ᱱᱩᱭ ᱫᱚ ᱜᱟᱯᱟ ᱠᱷᱚᱱ ᱛᱟᱦᱮᱱᱟ, ᱱᱩᱭ ᱫᱚ 5 ᱫᱤᱱ ᱜᱟᱱ ᱛᱟᱦᱮᱱᱟ᱾ ᱦᱳᱭ, ᱮᱠᱪᱩᱭᱮᱞᱤ ᱚᱸᱰᱮ ᱵᱷᱟᱹᱵᱤᱜ ᱛᱟᱦᱮᱱᱟᱞᱮ ᱟᱞᱮ ᱩᱱᱠᱩ ᱛᱮᱦᱮᱧ ᱠᱷᱚᱱ ᱜᱮ ᱮᱛᱚᱦᱚᱵᱟ ᱠᱚ, ᱠᱤᱱᱛᱩ ᱵᱚᱫᱷᱮ ᱫᱚ ᱩᱱᱠᱩ ᱫᱚ ᱞᱟᱹᱜᱤᱫ ᱫᱚ ᱜᱟᱯᱟ ᱵᱚᱫᱷᱮ᱾ ᱦᱳᱭ᱾ ᱮᱠᱪᱩᱭᱮᱞᱤ ᱵᱟᱨᱭᱟ ᱯᱟᱹᱧᱡᱤ ᱦᱤᱥᱟᱹᱵ ᱛᱮ ᱢᱮᱱᱟᱜᱼᱟ ᱥᱮ, ᱛᱚ ᱩᱱᱠᱩ ᱵᱚᱫᱷᱮ ᱜᱟᱯᱟ ᱟᱠᱚᱣᱟᱜ ᱠᱷᱩᱞᱟᱹᱜ ᱛᱟᱠᱚᱣᱟ᱾ ᱦᱳᱭ᱾ ᱚᱱᱟ ᱠᱷᱟᱹᱛᱤᱨ ᱛᱮ ᱩᱱᱠᱩ ᱵᱟᱠᱚ ᱞᱚᱜᱚᱱ ᱟᱠᱟᱱᱟ᱾ ᱟᱹᱰᱤ ᱪᱚᱨᱚᱠ ᱵᱮᱱᱟᱣ ᱠᱟᱜ ᱠᱚ ᱯᱩᱨᱟᱹ ᱮᱞᱟᱭᱪᱤ ᱛᱮ᱾ ᱱᱚᱰᱮ ᱱᱚᱣᱟ ᱜᱮ ᱢᱤᱫᱴᱟᱝ ᱠᱷᱟᱥᱤᱭᱟᱛ ᱠᱤ ᱡᱷᱚᱛᱚ ᱢᱩᱨᱛᱤ ᱠᱚ ᱟᱹᱰᱤ ᱪᱚᱨᱚᱠ ᱪᱚᱨᱚᱠ ᱵᱮᱱᱟᱣ ᱜᱮᱭᱟ᱾ ᱢᱩᱨᱛᱤ, ᱢᱩᱨᱛᱤ᱾ ᱯᱮᱱᱰᱮᱞ ᱫᱚ ᱵᱟᱝᱟ, ᱢᱩᱨᱛᱤ᱾ ᱦᱳᱭ᱾ ᱛᱚ ᱪᱚᱞᱚ ᱱᱮᱠᱥᱴ ᱞᱳᱠᱮᱥᱚᱱ᱾ ᱪᱚᱞᱚ ᱱᱮᱠᱥᱴ, ᱦᱳᱭ᱾ ᱠᱟᱹᱴᱤᱡ ᱠᱟᱹᱴᱤᱡ᱾ ᱛᱚ ᱱᱚᱜᱼᱚᱭ ᱯᱷᱟᱭᱱᱟᱞᱤ ᱦᱮᱡ ᱥᱮᱴᱮᱨ ᱟᱠᱟᱱᱟᱞᱮ ᱱᱟᱦᱟᱜ᱾ ᱛᱚ ᱱᱚᱣᱟ ᱞᱟᱭᱤᱱ ᱨᱮ ᱟᱹᱰᱤ ᱜᱟᱱ ᱢᱩᱨᱛᱤ ᱛᱟᱦᱮᱱ ᱜᱮᱭᱟ ᱱᱟ᱾ ᱱᱚᱣᱟ ᱞᱟᱭᱤᱱ ᱨᱮ ᱟᱹᱰᱤ ᱜᱟᱱ ᱢᱮᱱᱟᱜᱼᱟ, ᱠᱟᱹᱴᱤᱡ ᱠᱟᱹᱴᱤᱡ ᱠᱟᱛᱮ ᱫᱮᱠᱷᱟᱭ ᱯᱮ᱾ ᱱᱚᱜᱼᱚᱭ ᱧᱮᱞ ᱛᱟᱵᱚᱱ ᱯᱮ ᱱᱚᱰᱮᱱᱟᱜ ᱰᱮᱠᱳᱨᱮᱥᱚᱱ᱾ ᱟᱨ ᱢᱤᱫᱴᱟᱝ, ᱱᱚᱣᱟ ᱢᱟ ᱟᱹᱣᱲᱤ ᱠᱚ ᱵᱚᱸᱜᱟᱭᱟᱠᱚ, ᱛᱚ ᱢᱩ ᱦᱚᱸ ᱰᱷᱟᱠᱟ ᱨᱮᱜᱮ ᱢᱮᱱᱟᱜᱼᱟ, ᱟᱹᱣᱲᱤ ᱠᱚ ᱠᱷᱩᱞᱟᱹᱭᱟᱠᱚ᱾ ᱢᱟᱨᱟᱴᱷᱤ ᱵᱚᱭᱮᱡᱽ, ᱢᱟᱨᱟᱴᱷᱟ ᱵᱚᱭᱮᱡᱽ᱾ ᱱᱚᱣᱟ ᱢᱟ ᱟᱹᱣᱲᱤ ᱠᱷᱩᱞᱟᱹᱭᱟᱠᱚ᱾ ᱵᱟᱢᱲᱮ ᱟᱹᱣᱨᱤ ᱦᱤᱡᱩᱜᱼᱟᱭ᱾ ᱚ᱾ ᱵᱟᱢᱲᱮ ᱮᱯᱚᱭᱮᱱᱴᱢᱮᱱᱴ ᱤᱱᱟᱹᱝ ᱢᱮᱱᱟᱜᱼᱟ ᱡᱮ ᱩᱱᱤ ᱴᱟᱭᱤᱢ ᱵᱟᱭ ᱧᱟᱢ ᱟᱠᱟᱫ᱾ ᱨᱟᱹᱜᱤ ᱪᱟᱵᱟᱭᱮᱱᱟ ᱠᱚ ᱱᱩᱭ ᱠᱚᱞ ᱠᱚᱞ ᱛᱮ᱾ ᱦᱮᱸ᱾ ᱱᱚᱰᱮ ᱟᱹᱰᱤ ᱪᱚᱨᱚᱠ ᱢᱟᱱᱮ ᱵᱮᱱᱟᱣ ᱠᱟᱠᱚ ᱵᱟᱦᱟᱨ ᱠᱷᱚᱱ ᱡᱟ ᱵᱩᱡᱷᱟᱹᱜ ᱠᱟᱱᱟ᱾ ᱪᱚᱞᱚ᱾ ᱱᱩᱠᱩ ᱱᱚᱰᱮ ᱠᱟᱹᱴᱤᱡ ᱪᱩᱞᱩᱝ ᱟᱹᱰᱤ ᱪᱚᱨᱚᱠ ᱤᱭᱩᱱᱤᱠ ᱟᱠᱟᱫᱼᱟ ᱠᱚ ᱡᱚᱛᱚ ᱩᱰᱤᱥᱟ ᱨᱮᱱ ᱡᱮᱛᱮᱠᱤ ᱟᱵᱚ ᱠᱚᱵᱤ ᱞᱟᱹᱭ ᱫᱟᱲᱮᱭᱟᱜᱼᱟᱢ, ᱯᱷᱨᱤᱰᱚᱢ ᱯᱷᱟᱭᱴᱟᱨ ᱞᱟᱹᱭ ᱫᱟᱲᱮᱭᱟᱜᱼᱟᱢ, ᱩᱱᱠᱩ ᱡᱷᱚᱛᱚᱣᱟᱜ ᱱᱚᱰᱮ ᱫᱚᱦᱚ ᱟᱠᱟᱫᱼᱟ ᱠᱚ᱾ ᱟᱨ ᱢᱤᱫᱴᱟᱝ ᱧᱮᱞ ᱛᱟᱵᱚᱱ ᱯᱮ ᱛᱤᱱᱟᱹᱜ ᱠᱤᱭᱩᱴ ᱥᱟ᱾ ᱯᱩᱨᱟᱹ ᱠᱤᱭᱩᱴ ᱥᱟ ᱵᱤᱴᱤ ᱞᱮᱠᱟ᱾ ᱧᱮᱞ ᱢᱮ ᱢᱤᱫ ᱜᱟᱛᱮ᱾ ᱢᱟᱢᱟ᱾ ᱠᱚᱭᱚᱜ ᱠᱟᱭ ᱯᱩᱨᱟᱹ᱾ ᱟᱡ ᱞᱮᱠᱟ ᱜᱮ ᱧᱮᱞᱮᱜᱼᱟᱭ ᱛᱚ᱾ ᱦᱮᱸ᱾ ᱢᱤᱫᱴᱤᱡ ᱵᱤᱴᱤ ᱥᱟᱞᱟᱜ ᱩᱴᱷᱟᱹᱭ ᱢᱮ, ᱢᱤᱫᱴᱤᱡ ᱵᱤᱴᱤ ᱥᱟᱞᱟᱜ ᱩᱴᱷᱟᱹᱭ ᱢᱮ᱾ ᱦᱳᱭ᱾ ᱩᱴᱷᱟᱹᱭ ᱢᱮ᱾ ᱱᱩᱭ ᱡᱮ ᱜᱚᱬᱮᱥ ᱴᱷᱟᱹᱠᱩᱨ ᱧᱮᱞ ᱠᱮᱫᱮᱭᱟ ᱯᱮ, ᱱᱩᱭ ᱫᱚ ᱯᱩᱨᱟᱹ ᱠᱤᱭᱩᱴ, ᱯᱩᱨᱟᱹ ᱵᱤᱴᱤ ᱞᱮᱠᱟ ᱛᱟᱦᱮᱸ ᱞᱮᱱᱟ ᱮᱠᱪᱩᱭᱮᱞᱤ᱾ ᱚᱱᱟ ᱠᱷᱟᱹᱛᱤᱨ ᱛᱮ ᱚᱸᱰᱮ ᱜᱮ ᱯᱤᱠᱪᱟᱨ ᱩᱴᱷᱟᱹᱣ ᱨᱮᱱᱟᱜ ᱪᱮᱥᱴᱟ ᱠᱮᱫᱟ ᱞᱤᱧ, ᱢᱮᱱᱠᱷᱟᱱ ᱵᱤᱴᱤ ᱵᱟᱭ ᱩᱴᱷᱟᱹᱣ ᱦᱚᱪᱚ ᱞᱮᱫ᱾ ᱵᱟᱭ ᱩᱴᱷᱟᱹᱣ ᱦᱚᱪᱚ ᱞᱮᱫ, ᱩᱱᱤ ᱢᱟ ᱵᱟᱭ ᱟᱸᱡᱚᱢᱮᱫ ᱛᱟᱹᱞᱤᱧ, ᱩᱱᱤ ᱠᱮᱢᱮᱨᱟ ᱧᱮᱞ ᱞᱮᱠᱷᱟᱱ ᱜᱮ ᱚᱯᱳᱡᱤᱴ᱾ ᱟᱨᱚ ᱢᱮᱱᱟᱜᱼᱟ ᱥᱮ ᱪᱟᱵᱟᱭᱮᱱᱟ? ᱟᱨ ᱢᱮᱱᱟᱜᱼᱟ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱮ ᱢᱟᱢᱟ᱾ ᱱᱚᱣᱟ ᱟᱨ ᱢᱤᱫᱴᱤᱡ, ᱱᱚᱣᱟ ᱦᱚᱸ᱾ ᱱᱚᱣᱟ ᱦᱚᱸ ᱧᱮᱞ ᱠᱮᱫᱟᱹᱧ, ᱡᱷᱚᱛᱚ ᱱᱮᱛᱟᱨ ᱨᱮᱱ ᱟᱹᱰᱤ ᱪᱮᱦᱨᱟ ᱛᱷᱤᱢ ᱵᱟᱞᱟ ᱵᱮᱱᱟᱣ ᱟᱠᱟᱫ ᱠᱚ ᱜᱤᱫᱽᱨᱟᱹ ᱵᱟᱞᱟ᱾ ᱠᱤᱭᱩᱴ, ᱠᱤᱭᱩᱴ, ᱡᱷᱚᱛᱚ ᱵᱟᱞ ᱜᱚᱱᱮᱥ ᱴᱟᱭᱤᱯ᱾ ᱡᱷᱚᱛᱚ ᱵᱤᱴᱤ ᱞᱮᱠᱟᱱᱤᱡ ᱵᱟᱞ ᱜᱚᱱᱮᱥ᱾ ᱛᱚ ᱱᱚᱜᱼᱚᱭ ᱱᱚᱣᱟ ᱟᱨ ᱢᱤᱫᱴᱟᱝ, ᱟᱨ ᱥᱟᱭᱤᱰ ᱨᱮ ᱮᱠᱷᱚᱱᱳ ᱢᱟᱱᱮ ᱟᱹᱣᱨᱤ ᱦᱩᱭᱩᱜ ᱛᱟᱠᱚᱣᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱜᱷᱮᱨᱟ ᱠᱟᱛᱮ ᱢᱮᱱᱟᱜ ᱠᱚᱣᱟ᱾ ᱵᱷᱤᱲ ᱢᱟ ᱵᱷᱤᱲ᱾ ᱚᱠᱟ ᱥᱮᱱ? ᱪᱚᱞᱚ ᱩᱰᱩᱠᱚᱜ ᱟᱞᱟᱝ, ᱱᱚᱰᱮ ᱫᱚ ᱟᱹᱰᱤ ᱜᱟᱱ ᱵᱷᱤᱲ᱾ ᱵᱟᱝ ᱵᱟᱰᱟᱭ ᱱᱚᱣᱟ ᱫᱚ ᱪᱮᱫ ᱛᱷᱤᱢ ᱠᱚ ᱵᱮᱱᱟᱣ ᱟᱠᱟᱫ, ᱵᱟᱝ ᱵᱟᱰᱟᱭ ᱱᱚᱣᱟ ᱫᱚ ᱪᱮᱫ ᱠᱚ ᱛᱷᱤᱢ ᱵᱮᱱᱟᱣ ᱟᱠᱟᱫ ᱠᱚ, ᱠᱤᱱᱛᱩ ᱤᱧ ᱪᱷᱳᱴᱟ ᱵᱷᱤᱢ ᱪᱷᱩᱴᱠᱤ ᱱᱚᱝᱠᱟ ᱜᱮ ᱵᱩᱡᱷᱟᱹᱣ ᱤᱧ, ᱵᱟᱝ ᱵᱟᱰᱟᱭ᱾ ᱢᱮᱱᱟᱜᱼᱟ, ᱢᱟᱱᱮ ᱵᱟᱝ ᱪᱟᱵᱟ ᱟᱠᱟᱱᱟ᱾ ᱟᱨ ᱥᱟᱶᱛᱮ ᱢᱟᱱᱮ ᱛᱟᱲᱟᱢ ᱛᱟᱲᱟᱢ ᱛᱮ ᱛᱤᱱᱟᱹᱜ ᱴᱟ ᱥᱟᱺᱜᱤᱧ ᱦᱮᱡ ᱮᱱᱟᱞᱮ, ᱟᱨ ᱜᱟᱹᱰᱤ ᱢᱟ ᱚᱠᱟᱨᱮ ᱫᱚᱦᱚ ᱦᱚᱴᱚ ᱠᱟᱜ ᱞᱮ᱾ ᱟᱨ ᱠᱷᱟᱹᱞᱤ ᱵᱚᱸᱜᱟ ᱜᱮ ᱫᱮᱠᱷᱟᱭᱮᱫ ᱯᱮᱭᱟᱞᱮ, ᱡᱚᱢ ᱫᱚ ᱟᱹᱣᱨᱤ ᱡᱚᱢᱟᱞᱮ, ᱵᱟᱠᱷᱟᱱ ᱡᱚᱢᱟᱜ ᱫᱚᱠᱟᱱ ᱦᱚᱸ ᱢᱮᱱᱟᱜᱼᱟ ᱱᱟ᱾ ᱟᱹᱰᱤ ᱜᱟᱱ ᱠᱤᱪᱷᱩ ᱡᱚᱢᱟᱜ ᱠᱚ ᱦᱩᱭ ᱠᱟᱱᱟ᱾ ᱡᱚᱢᱟᱜ ᱠᱟᱛᱷᱟ ᱫᱚ ᱵᱟᱹᱞᱤᱧ ᱵᱷᱟᱹᱵᱤᱭᱮᱫᱼᱟ ᱞᱤᱧ᱾ ᱵᱟᱝ ᱡᱚᱢᱟ? ᱛᱚ ᱱᱚᱜᱼᱚᱭ ᱟᱨᱚ ᱥᱟᱢᱟᱝ ᱥᱮᱱ ᱪᱟᱞᱟᱜ ᱠᱟᱱᱟᱞᱮ ᱱᱟᱦᱟᱜ᱾ ᱢᱟᱱᱮ ᱱᱚᱣᱟ ᱯᱩᱨᱟᱹ ᱨᱳᱰ ᱢᱮᱱᱟᱜᱼᱟ, ᱢᱤᱫᱴᱟᱝ ᱦᱚᱥᱯᱤᱴᱟᱞ ᱨᱳᱰ ᱞᱟᱹᱭ ᱜᱮᱭᱟ ᱠᱚ ᱱᱟ? ᱦᱳᱭ᱾ ᱛᱚ ᱵᱟᱞᱮᱥᱚᱨ ᱦᱚᱥᱯᱤᱴᱟᱞ ᱨᱳᱰ ᱨᱮ ᱯᱩᱨᱟᱹᱴᱟ ᱜᱮ ᱦᱩᱭᱩᱜ ᱜᱮᱭᱟ᱾ ᱟᱹᱰᱤ ᱢᱟᱱᱮ ᱪᱚᱨᱚᱠ ᱵᱩᱡᱷᱟᱹᱜ ᱜᱮᱭᱟ᱾ ᱧᱮᱞᱮᱜᱼᱟ ᱯᱮ, ᱢᱟᱱᱮ ᱯᱮᱱᱰᱮᱞ ᱫᱚ ᱚᱱᱠᱟ ᱠᱷᱟᱥ ᱵᱟᱝ ᱛᱟᱦᱮᱱ ᱜᱮᱭᱟ, ᱢᱮᱱᱠᱷᱟᱱ ᱚᱱᱟ ᱢᱩᱨᱛᱤ ᱴᱟ ᱟᱹᱰᱤ ᱪᱚᱨᱚᱠ ᱰᱮᱠᱳᱨᱮᱥᱚᱱ ᱨᱮ ᱛᱟᱦᱮᱱ ᱜᱮᱭᱟ᱾ ᱪᱚᱞᱚ᱾ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱱᱚᱣᱟ ᱢᱤᱫᱴᱟᱝ ᱱᱟᱣᱟ ᱤᱭᱩᱱᱤᱠ᱾ ᱛᱤᱱᱟᱹᱜ ᱪᱚᱨᱚᱠ ᱧᱮᱞᱚᱜ ᱠᱟᱱᱟ᱾ ᱱᱤᱭᱟᱹ ᱵᱟᱨ ᱱᱚᱱᱛᱮ ᱫᱚ ᱮ ᱢᱟᱢᱟ᱾ ᱠᱤᱪᱷᱩ ᱠᱤᱪᱷᱩ ᱫᱚ ᱟᱹᱣᱨᱤ ᱠᱚ ᱵᱚᱸᱜᱟᱭᱟ ᱠᱚ, ᱛᱚ ᱮᱠᱷᱚᱱ ᱰᱷᱟᱠᱟ ᱜᱮᱭᱟ᱾ ᱱᱚᱜᱼᱚᱭ ᱢᱤᱫᱴᱟᱝ ᱟᱨᱟᱜ ᱠᱟᱞᱟᱨ, ᱱᱚᱣᱟ ᱫᱚ ᱟᱞᱜᱟ ᱜᱮᱭᱟ᱾ ᱦᱮᱸ? ᱱᱩᱠᱤᱱ ᱵᱚᱸᱜᱟ ᱫᱚ ᱟᱹᱞᱤᱧ ᱵᱟᱱᱟᱣ ᱞᱮᱠᱟ ᱧᱮᱞᱚᱜ ᱠᱟᱱᱟ᱾ Healthy, healthy. ᱮ ᱵᱷᱟᱞᱩ ᱟᱭᱞᱟ ᱨᱮ, ᱪᱷᱟᱲ ᱫᱤᱭᱟ ᱨᱮ᱾ ᱟᱹᱰᱤ ᱜᱟᱱ ᱧᱮᱞ ᱠᱮᱜᱼᱟ ᱞᱮ ᱱᱟᱦᱟᱜ, ᱱᱤᱛᱚᱜ ᱞᱟᱸᱜᱟ ᱪᱟᱵᱟ ᱠᱟᱱᱟᱞᱮ, ᱱᱤᱛᱚᱜ ᱨᱩᱣᱟᱹᱲ ᱠᱟᱱᱟᱞᱮ ᱱᱟᱦᱟᱜ᱾ ᱟᱨ ᱧᱩᱛ ᱦᱚᱸ ᱧᱩᱛ ᱪᱟᱵᱟ ᱟᱠᱟᱱ, ᱧᱮᱞ ᱛᱟᱵᱚᱱ ᱯᱮ ᱯᱩᱨᱟᱹ᱾ ᱱᱤᱛᱚᱜ ᱨᱩᱣᱟᱹᱲ ᱠᱟᱱᱟᱞᱮ, ᱪᱚᱞᱚ᱾ ᱟᱹᱰᱤ ᱜᱟᱱ ᱦᱩᱭᱱᱟ ᱫᱟᱬᱟᱱ ᱵᱟ? ᱛᱚ ᱯᱷᱟᱭᱱᱟᱞᱤ ᱦᱮᱡ ᱥᱮᱴᱮᱨ ᱟᱠᱟᱱᱟᱞᱮ ᱱᱟᱦᱟᱜ᱾ ᱟᱨ ᱧᱮᱞ ᱠᱮᱜᱼᱟ ᱯᱮ ᱪᱮᱫᱠᱟ ᱢᱟᱱᱮ ᱥᱤᱨᱤᱭᱟᱞᱤ ᱯᱩᱨᱟᱹ ᱢᱟᱱᱮ ᱯᱮᱱᱰᱮᱞ ᱜᱮ ᱯᱮᱱᱰᱮᱞ᱾ ᱟᱨ ᱵᱷᱮᱨᱟᱭᱴᱤ ᱢᱩᱨᱛᱤ ᱦᱚᱸ ᱛᱟᱦᱮᱸ ᱞᱮᱱᱟ ᱠᱚ, ᱢᱟᱱᱮ ᱪᱮᱫ ᱞᱟᱹᱭᱟ ᱠᱚ, ᱫᱟᱬᱟᱱ ᱨᱮᱱᱟᱜ ᱢᱤᱫᱴᱤᱡ ᱵᱟᱦᱟᱱᱟ ᱯᱟᱸᱡᱟᱭᱮᱫ ᱛᱟᱦᱮᱱ ᱞᱤᱧ, ᱯᱟᱸᱡᱟ ᱠᱮᱜᱼᱟ ᱞᱮ᱾ ᱧᱮᱞ ᱵᱟᱲᱟ ᱠᱟᱛᱮ ᱨᱩᱣᱟᱹᱲ ᱮᱱᱟᱞᱮ ᱱᱟᱦᱟᱜ᱾ ᱱᱤᱛᱚᱜ ᱪᱮᱧᱡᱽ ᱵᱟᱲᱟ ᱠᱟᱛᱮ ᱛᱟᱨᱯᱚᱨᱮ ᱧᱮᱞ ᱦᱩᱭᱱᱟ ᱪᱮᱫ ᱠᱚ ᱪᱤᱠᱟᱹ ᱵᱟᱲᱟᱭᱮᱫ ᱞᱤᱧ ᱱᱟᱦᱟᱜ᱾ ᱦᱳᱭ᱾ ᱛᱚ ᱪᱚᱞᱚ, ᱛᱮᱦᱮᱧᱟᱜ ᱱᱚᱣᱟ ᱵᱞᱚᱜ ᱴᱟ ᱫᱚ ᱱᱚᱰᱮ ᱜᱮ ᱢᱩᱪᱟᱹᱫ ᱠᱮᱜᱼᱟ ᱞᱤᱧ᱾ ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱮᱠᱫᱚᱢ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱥᱨᱟᱱ ᱱᱚᱝᱠᱟ ᱜᱮ ᱢᱚᱛᱟᱢᱚᱛ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾